ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱹᱰᱤ ᱤᱢᱯᱚᱨᱴᱮᱱᱴ ᱵᱷᱤᱰᱤᱭᱳ ᱟᱹᱜᱩ ᱠᱟᱛᱮ ᱴᱟᱴᱠᱟ ᱞᱤᱧ ᱥᱮᱴᱮᱨ ᱮᱱᱟ, ᱚᱱᱟ ᱠᱷᱟᱹᱛᱤᱨ ᱱᱤᱛᱚᱜ ᱱᱚᱣᱟ ᱵᱷᱤᱰᱤᱭᱳ ᱞᱤᱧ ᱟᱲᱟᱜᱮᱜᱼᱟ᱾ ᱱᱤᱛᱚᱜ ᱜᱮ ᱚᱱᱟ ᱜᱷᱚᱴᱚᱱᱟᱴᱟ ᱜᱷᱚᱴᱟᱣ ᱟᱠᱟᱱᱟ᱾ ᱦᱳᱭ᱾ ᱢᱟᱱᱮ ᱠᱟᱛᱷᱟ ᱦᱩᱭᱩᱜ ᱠᱟᱱᱟ, ᱱᱩᱭᱮ ᱪᱟᱞᱟᱣ ᱞᱮᱱᱟᱭ ᱵᱟᱦᱨᱮ ᱯᱟᱥᱴᱟ, ᱢᱟᱱᱮ ᱵᱟᱦᱨᱮ ᱥᱮᱱᱮ ᱪᱟᱞᱟᱣ ᱞᱮᱱᱟᱭ᱾ ᱛᱚ ᱴᱚᱨᱪ ᱫᱚ ᱛᱟᱦᱮᱸ ᱠᱟᱱ ᱜᱮᱭᱟ, ᱟᱫᱚ ᱵᱟᱦᱨᱮ ᱮᱱᱛᱮ ᱥᱟᱺᱜᱤᱧ ᱫᱷᱟᱨᱟ ᱢᱟ ᱵᱟᱝ ᱧᱮᱞᱚᱜ ᱠᱟᱱᱟ ᱞᱟᱭᱤᱴ ᱢᱟ, ᱞᱟᱭᱤᱴ ᱫᱚ ᱡᱩᱞᱩᱜ ᱠᱟᱱ ᱜᱮᱭᱟ᱾ ᱟᱫᱚ ᱦᱟᱱᱛᱮ ᱠᱟᱹᱴᱤᱡ ᱦᱟᱱᱛᱮ ᱧᱚᱜ, ᱧᱩᱛ ᱫᱷᱟᱨᱟ ᱧᱮᱞᱚᱜ ᱠᱟᱱᱟ᱾ ᱴᱚᱨᱪ ᱮ ᱤᱫᱤ ᱛᱟᱨᱟ ᱞᱮᱜᱼᱟ᱾ ᱟᱫᱚ ᱡᱚᱠᱷᱚᱱᱮ ᱴᱚᱨᱪ ᱵᱟᱲᱟ ᱠᱮᱜᱼᱟ, ᱢᱤᱫᱴᱟᱝ ᱵᱤᱧ ᱯᱩᱨᱟᱹᱭ ᱧᱮᱞ ᱠᱮᱫᱮᱭᱟ᱾ ᱢᱟᱱᱮ ᱵᱤᱧ ᱮ ᱧᱮᱞ ᱠᱮᱫᱮ ᱠᱷᱟᱱ, ᱪᱤᱞᱤ ᱵᱤᱧ ᱠᱟᱱᱟᱭ ᱧᱩᱛᱩᱢ ᱦᱟᱸᱜ ᱟᱹᱞᱤᱧ ᱢᱟ ᱵᱟᱹᱞᱤᱧ ᱵᱟᱲᱟᱭᱟ᱾ ᱟᱫᱚ ᱦᱚᱦᱚᱣᱟᱫ ᱠᱚᱣᱟᱞᱤᱧ ᱡᱷᱚᱛᱚ ᱦᱚᱲ, ᱢᱟᱱᱮ ᱚᱲᱟᱜ ᱦᱚᱲ᱾ ᱟᱞᱮ ᱚᱲᱟᱜ ᱦᱚᱲ᱾ ᱟᱞᱮ ᱚᱲᱟᱜ ᱦᱚᱲ ᱢᱟᱲᱟᱝ ᱤᱧ ᱟᱭᱳ ᱞᱤᱧ ᱦᱚᱦᱚᱣᱟᱫᱮᱭᱟ, ᱤᱱᱟᱹ ᱯᱚᱨᱮ ᱩᱱᱠᱩ ᱟᱞᱮᱨᱮᱱ ᱜᱤᱫᱽᱨᱟᱹ ᱠᱚ, ᱛᱟᱨᱯᱚᱨᱮ ᱤᱧ ᱫᱟᱫᱟ, ᱩᱱᱠᱩ ᱠᱚ ᱦᱚᱦᱚ ᱠᱟᱛᱮ ᱧᱮᱞ ᱠᱮᱫᱮᱭᱟ, ᱡᱟᱦᱩ ᱩᱱᱤ ᱫᱚ ᱵᱤᱥᱟᱠᱛᱚ ᱵᱤᱧ ᱠᱟᱱᱟᱭ᱾ ᱟᱹᱰᱤ ᱵᱤᱥᱟᱠᱛᱚ, ᱦᱚᱯᱚᱱ ᱧᱚᱜ ᱜᱮᱭᱟᱭ᱾ ᱦᱚᱯᱚᱱ ᱧᱚᱜ ᱜᱮᱭᱟᱭ, ᱵᱤᱥᱟᱠᱛᱚ ᱵᱤᱧ ᱠᱟᱱᱟᱭ᱾ ᱩᱱᱤ ᱵᱤᱧ ᱡᱩᱫᱤ ᱜᱮᱨ ᱢᱮᱭᱟᱭ, ᱡᱤᱣᱤ ᱫᱚ ᱱᱤᱦᱟᱹᱛᱤ ᱩᱰᱩᱠᱚᱜ ᱛᱟᱢᱟ᱾ ᱱᱤᱦᱟᱹᱛᱤ᱾ ᱱᱤᱦᱟᱹᱛᱤ ᱩᱰᱩᱠᱚᱜ ᱛᱟᱢᱟ᱾ ᱟᱫᱚ ᱡᱟᱦᱩ ᱩᱱᱤ ᱞᱮ ᱵᱟᱹᱭ ᱵᱟᱹᱭ ᱛᱮᱞᱮ ᱦᱟᱱᱛᱮ ᱱᱟᱛᱮ ᱞᱮ ᱦᱩᱨᱤ ᱵᱟᱲᱟ ᱟᱫᱮ ᱛᱮ ᱦᱟᱰ ᱦᱩᱰ ᱠᱟᱛᱮ ᱞᱮ ᱫᱟᱹᱲ ᱠᱮᱜᱼᱟᱭ᱾ ᱫᱟᱹᱲ ᱠᱮᱜᱼᱟᱭ᱾ ᱟᱫᱚ ᱠᱟᱛᱷᱟ ᱫᱚ ᱦᱩᱭᱩᱜ ᱠᱟᱱᱟ, ᱩᱱᱤ ᱥᱟᱺᱜᱤᱧ ᱧᱚᱜ ᱨᱮ ᱛᱟᱦᱮᱸ ᱠᱟᱱᱟ, ᱦᱟᱱᱛᱮ ᱫᱟᱹᱲ ᱠᱮᱜᱼᱟᱭ᱾ ᱡᱩᱫᱤ ᱚᱲᱟᱜ ᱥᱩᱨ ᱨᱮ ᱛᱟᱦᱮᱸ ᱠᱚᱜᱼᱟᱭ, ᱵᱟᱠᱷᱟᱡ ᱚᱲᱟᱜ ᱩᱛᱟᱹᱨ ᱨᱮ ᱵᱚᱞᱚ ᱠᱚᱜᱼᱟᱭ, ᱛᱚᱵᱮ ᱫᱚ ᱵᱷᱟᱹᱵᱤ ᱛᱟᱵᱚᱱ ᱯᱮ ᱪᱮᱫ ᱥᱤᱪᱩᱭᱮᱥᱚᱱ ᱦᱩᱭ ᱠᱚᱜᱼᱟ᱾ ᱚᱱᱟ ᱩᱱᱟᱹᱜ ᱜᱟᱱ ᱡᱤᱱᱤᱥ ᱢᱮᱱᱟᱜᱼᱟ, ᱚᱱᱟ ᱠᱚᱨᱮ ᱵᱚᱞᱚ ᱠᱚᱜᱼᱟᱭ᱾ ᱟᱫᱚ ᱢᱟᱱᱮ ᱡᱩᱫᱤ ᱠᱩᱲᱪᱩᱝ ᱟᱛᱮ ᱛᱟᱦᱮᱸ ᱠᱚᱜᱼᱟᱭ, ᱯᱮᱴᱮᱨ ᱟᱛᱮ, ᱟᱹᱰᱤ ᱜᱟᱱ ᱱᱚᱝᱠᱟ ᱜᱷᱚᱴᱚᱱᱟ ᱜᱷᱚᱴᱟᱜ ᱠᱟᱱᱟ, ᱧᱮᱞᱮᱫ ᱜᱮᱭᱟ ᱵᱚᱱ᱾ ᱛᱚ ᱱᱮᱛᱟᱨ ᱫᱟᱜ ᱫᱤᱱ ᱥᱮ, ᱫᱟᱜ ᱫᱤᱱ ᱫᱚ ᱟᱹᱰᱤ ᱥᱟᱵᱫᱷᱟᱱ ᱛᱟᱦᱮᱸ ᱫᱚᱨᱠᱟᱨ᱾ ᱟᱹᱰᱤ ᱥᱟᱵᱫᱷᱟᱱ, ᱟᱹᱰᱤ ᱥᱟᱵᱫᱷᱟᱱ᱾ ᱟᱹᱰᱤ ᱥᱟᱵᱫᱷᱟᱱ᱾ ᱪᱮᱫᱟᱜ ᱤᱧ ᱞᱟᱹᱭᱮᱜᱼᱟ, ᱚᱠᱚᱭ ᱥᱟᱞᱟᱜ ᱦᱚᱸ ᱚᱱᱠᱟ ᱟᱞᱚ ᱦᱩᱭᱩᱜ ᱢᱟ᱾ ᱱᱤᱛ ᱫᱚ ᱵᱟᱹᱫᱽ ᱛᱮᱢ ᱪᱟᱞᱟᱜᱼᱟ, ᱵᱟᱹᱫᱽ ᱧᱮᱧᱮᱞ ᱠᱚ, ᱵᱟᱹᱫᱽ ᱧᱮᱧᱮᱞ ᱠᱚᱢ ᱪᱟᱞᱟᱜᱼᱟ, ᱚᱱᱟ ᱟᱲᱮ ᱠᱚᱨᱮ ᱠᱚ ᱛᱟᱦᱮᱸ ᱠᱚᱜᱼᱟ᱾ ᱟᱲᱮ ᱠᱚᱨᱮ ᱠᱚ ᱛᱟᱦᱮᱸ ᱠᱚᱜᱼᱟ, ᱚᱱᱟ ᱦᱚᱸ ᱟᱹᱰᱤ ᱥᱟᱵᱫᱷᱟᱱ, ᱵᱟᱠᱷᱟᱡ ᱫᱚ ᱚᱸᱰᱮ ᱠᱚ ᱥᱚᱜᱟᱜ ᱩᱛᱟᱹᱨᱟ᱾ ᱚᱱᱠᱟ ᱠᱟᱛᱮ ᱟᱹᱰᱤ ᱜᱟᱱ ᱦᱚᱲᱟᱜ ᱡᱤᱣᱤ ᱟᱪᱪᱷᱟ, ᱪᱟᱞᱟᱣ ᱟᱠᱟᱱᱟ᱾ ᱛᱟᱯᱚᱨᱮ ᱠᱟᱴᱠᱚᱢ ᱥᱩᱜ ᱠᱚᱵᱚᱱ ᱥᱮᱱᱚᱜᱼᱟ, ᱠᱟᱴᱠᱚᱢ ᱵᱷᱩᱜᱟᱹᱜ ᱠᱚᱨᱮ ᱛᱤ ᱠᱚᱵᱚᱱ ᱢᱟᱱᱮ ᱥᱩᱜᱟ ᱡᱚᱠᱷᱚᱱ, ᱤᱱᱟᱹ ᱚᱠᱛᱚ ᱨᱮ ᱚᱱᱟ ᱵᱷᱩᱜᱟᱹᱜ ᱠᱚᱨᱮ ᱦᱚᱸᱠᱚ ᱛᱟᱦᱮᱸ ᱠᱚᱜᱼᱟ᱾ ᱚᱱᱠᱟ ᱠᱚᱛᱮ ᱦᱚᱸ ᱟᱹᱰᱤ ᱜᱟᱱ ᱦᱚᱲᱟᱜ ᱡᱤᱣᱤ ᱪᱟᱞᱟᱣ ᱟᱠᱟᱱᱟ᱾ ᱱᱚᱣᱟ ᱦᱩᱭᱱᱟ ᱵᱟᱹᱫᱽ ᱨᱮᱱᱟᱜ᱾ ᱛᱟᱯᱚᱨᱮ ᱟᱨᱦᱚᱸ ᱯᱟᱴᱟ ᱠᱚ, ᱡᱚ ᱦᱟᱹᱠᱩ ᱥᱟᱵ ᱵᱚᱱ ᱥᱮᱱᱚᱜ ᱫᱚ, ᱯᱟᱴᱟ ᱠᱚᱵᱚᱱ ᱚᱰᱟᱣᱮᱜᱼᱟ, ᱦᱟᱹᱠᱩ ᱠᱚ ᱯᱟᱲᱟᱜᱼᱟ, ᱚᱱᱟ ᱥᱟᱞᱟᱜ ᱛᱮ ᱵᱤᱧ ᱦᱚᱸᱠᱚ ᱯᱟᱲᱟᱣ ᱠᱚᱜᱼᱟ, ᱵᱟᱛᱠᱚᱲᱟ ᱵᱤᱧ ᱠᱚᱠᱚ ᱯᱟᱲᱟᱣ ᱠᱚᱜᱼᱟ᱾ ᱩᱱᱠᱩ ᱦᱚᱸᱠᱚ ᱵᱤᱥᱟᱠᱛᱚ᱾ ᱩᱱᱠᱩ ᱢᱟ ᱛᱟᱹᱦᱩ ᱵᱤᱥᱟᱠᱛᱚ᱾ ᱜᱮᱨ ᱢᱮᱭᱟᱭ, ᱜᱚᱡ ᱩᱛᱟᱹᱨᱚᱜᱼᱟ᱾ ᱢᱟᱱᱮ ᱯᱟᱴᱟ ᱨᱮ, ᱚᱱᱟ ᱠᱷᱟᱹᱛᱤᱨ ᱯᱟᱴᱟ ᱠᱚ ᱦᱟᱹᱠᱩ ᱥᱟᱵ ᱠᱚᱯᱮ ᱪᱟᱞᱟᱜᱼᱟ, ᱟᱹᱰᱤ ᱥᱟᱵᱫᱷᱟᱱ, ᱢᱟᱲᱟᱝ ᱧᱮᱞ ᱯᱮ ᱵᱷᱟᱹᱜᱤ ᱴᱷᱤᱠ, ᱯᱟᱴᱟ ᱠᱚᱨᱮ ᱵᱟᱠᱚ ᱯᱟᱲᱟᱣ ᱟᱠᱟᱱᱟ ᱛᱚ ᱪᱤᱞᱤ ᱦᱚᱸ᱾ ᱛᱚ ᱱᱚᱣᱟ ᱫᱚ ᱵᱟᱹᱫᱽ ᱨᱮᱱᱟᱜ ᱥᱤᱪᱩᱭᱮᱥᱚᱱ ᱤᱧ ᱞᱟᱹᱭᱟᱫ ᱯᱮ ᱛᱟᱵᱚᱱᱟ᱾ ᱟᱲᱮ ᱠᱚᱨᱮᱱᱟᱜ, ᱵᱟᱹᱫᱽ ᱠᱚᱨᱮᱱᱟᱜ ᱟᱹᱰᱤ ᱥᱟᱵᱫᱷᱟᱱ᱾ ᱟᱹᱰᱤ ᱥᱟᱵᱫᱷᱟᱱ, ᱟᱹᱰᱤ᱾ ᱱᱤᱛᱚᱜ ᱦᱩᱭᱩᱜ ᱠᱟᱱᱟ ᱚᱲᱟᱜ ᱨᱮᱱᱟᱜ᱾ ᱚᱲᱟᱜ ᱨᱮᱦᱚᱸ ᱱᱮᱛᱟᱨ ᱫᱟᱜ ᱠᱮᱫ ᱠᱷᱟᱱ ᱜᱮ, ᱫᱟᱜ ᱫᱤᱱ ᱥᱮ, ᱟᱫᱚ ᱵᱤᱧ ᱦᱟᱱᱛᱮ ᱱᱟᱛᱮ ᱠᱚ ᱫᱟᱹᱲᱟ᱾ ᱦᱟᱱᱛᱮ ᱱᱟᱛᱮ ᱠᱚ ᱫᱟᱹᱲ ᱠᱷᱟᱱ ᱵᱤᱧ, ᱠᱤᱫᱤᱧ᱾ ᱚᱠᱟ ᱨᱮᱜᱮ ᱠᱟᱹᱴᱤᱡ ᱚᱱᱮ ᱚᱱᱠᱟ ᱨᱮᱭᱟᱲ ᱡᱟᱭᱜᱟ, ᱚᱱᱟ ᱵᱤᱧ ᱫᱚ ᱚᱱᱟ ᱨᱮᱭᱟᱲ ᱡᱟᱭᱜᱟ ᱨᱮᱠᱚ ᱛᱟᱦᱮᱱᱟ, ᱚᱱᱟ ᱚᱲᱟᱜ ᱠᱚᱬ ᱠᱚᱨᱮ ᱠᱤ ᱚᱠᱟ ᱞᱟᱴᱟ ᱧᱚᱜ ᱠᱚᱨᱮ᱾ ᱡᱩᱫᱤ ᱟᱵᱚ ᱴᱚᱨᱪ ᱠᱚ ᱵᱟᱵᱚᱱ ᱤᱭᱩᱡᱟ, ᱛᱚᱵᱮ ᱡᱩᱫᱤ ᱟᱡᱟᱜ ᱦᱟᱵᱲᱟᱣ ᱨᱮᱵᱚᱱ ᱯᱟᱲᱟᱜᱼᱟ ᱥᱮ, ᱯᱩᱨᱟᱹᱭ ᱥᱚᱜᱟᱜ ᱩᱛᱟᱹᱨ ᱵᱚᱱᱟ᱾ ᱵᱤᱧ ᱫᱚ ᱩᱱᱠᱩ ᱫᱚ ᱜᱮᱜᱮᱨ ᱫᱚ ᱵᱟᱠᱚ ᱦᱤᱡᱩᱜᱼᱟ ᱡᱮ ᱱᱩᱭ ᱦᱚᱲᱮ ᱦᱤᱡᱩᱜ ᱠᱟᱱᱟ, ᱦᱟᱯᱮᱧ ᱜᱮᱨ ᱞᱮᱜᱮ, ᱚᱱᱟ ᱵᱟᱠᱷᱨᱟ ᱫᱚ ᱵᱟᱝᱟ᱾ ᱩᱱᱤ ᱫᱚ ᱵᱚᱛᱚᱨᱚᱜᱼᱟᱭ, ᱱᱩᱭ ᱦᱚᱲ ᱯᱟᱞᱮ ᱜᱚᱡᱤᱧ ᱞᱟᱹᱜᱤᱫᱼᱟ᱾ ᱡᱩᱫᱤ ᱪᱩᱯᱤ ᱠᱚᱨᱮ ᱵᱚᱱ ᱞᱮᱵᱮᱫ ᱧᱟᱢᱮᱭᱟ, ᱛᱚᱵᱮ ᱫᱚᱭ ᱥᱚᱜᱟᱜ ᱛᱟᱨᱟ᱾ ᱥᱚᱜᱟᱜ ᱛᱟᱨᱟ, ᱴᱟᱴᱠᱟ᱾ ᱟᱨ ᱵᱟᱠᱷᱟᱡ ᱱᱚᱝᱠᱟ ᱡᱩᱫᱤ ᱟᱣᱟᱡ ᱮ ᱟᱸᱡᱚᱢ ᱛᱟᱢᱟ, ᱩᱱᱤ ᱫᱚᱭ ᱫᱟᱹᱲ ᱡᱚᱝᱟᱭ᱾ ᱩᱱᱤ ᱫᱚ ᱵᱟᱭ ᱵᱷᱤᱲᱟᱹᱜᱼᱟᱭ᱾ ᱨᱟᱜᱟᱥ ᱨᱩᱜᱩᱥ ᱵᱟᱲᱟᱭ ᱠᱷᱟᱱ᱾ ᱨᱟᱜᱟᱥ ᱨᱩᱜᱩᱥ ᱠᱷᱟᱱ ᱫᱚ ᱩᱱᱤ ᱫᱚ ᱵᱚᱛᱚᱨᱚᱜᱼᱟᱭ᱾ ᱟᱨ ᱡᱩᱫᱤ ᱞᱮᱵᱮᱫ ᱩᱛᱟᱹᱨ ᱠᱮᱫᱮᱭᱟᱢ, ᱛᱚᱵᱮ ᱫᱚ ᱩᱱᱤ ᱵᱟᱭ ᱵᱟᱹᱜᱤᱭᱟᱢᱟ, ᱥᱚᱜᱟᱜ ᱛᱟᱨᱟ ᱢᱮᱭᱟ᱾ ᱩᱱᱤ ᱟᱡ ᱵᱟᱧᱪᱟᱣ ᱥᱟᱱᱟᱭᱟ ᱥᱮ᱾ ᱟᱨ ᱟᱢ ᱦᱚᱸ ᱵᱟᱢ ᱵᱟᱲᱟᱭ ᱠᱟᱜᱼᱟ ᱡᱮ ᱚᱸᱰᱮ ᱢᱮᱱᱟᱭᱟ ᱢᱮᱱᱛᱮ, ᱴᱟᱴᱠᱟᱢ ᱞᱮᱵᱮᱫᱚᱜᱼᱟ, ᱟᱭᱟᱜ ᱵᱩᱡᱩᱜ ᱵᱮᱨᱮᱫ᱾ ᱚᱱᱟ ᱦᱩᱭᱩᱜ ᱠᱟᱱᱟ ᱠᱟᱛᱷᱟ᱾ ᱟᱹᱰᱤ, ᱢᱟᱱᱮ, ᱟᱹᱰᱤ ᱵᱚᱛᱚᱨ ᱵᱩᱡᱷᱟᱹᱜᱼᱟ ᱱᱮᱛᱟᱨ ᱫᱤᱱ ᱫᱚ, ᱟᱹᱰᱤ ᱥᱟᱵᱫᱷᱟᱱ᱾ ᱟᱹᱰᱤ ᱥᱟᱵᱫᱷᱟᱱ᱾ ᱟᱫᱚ ᱚᱱᱟᱜᱮ ᱟᱞᱮ ᱚᱲᱟᱜ ᱩᱛᱟᱹᱨ ᱵᱤᱧ ᱮ ᱥᱮᱴᱮᱨᱟᱜ ᱞᱮ ᱛᱟᱦᱮᱸᱜ ᱟᱭ, ᱥᱩᱨ ᱫᱷᱟᱨᱟ ᱜᱮ, ᱯᱩᱨᱟᱹ ᱚᱲᱟᱜ ᱫᱚ ᱵᱟᱭ ᱥᱮᱴᱮᱨ ᱟᱠᱟᱱᱟ, ᱠᱩᱸᱭ ᱜᱷᱟᱴ ᱴᱷᱮᱡ᱾ ᱟᱫᱚ ᱵᱚᱛᱚᱨ ᱚᱲᱟᱜ ᱫᱷᱟᱨᱟ ᱞᱟᱜᱟᱣ ᱠᱟᱛᱮ ᱜᱮ ᱠᱩᱸᱭ ᱦᱚᱸ ᱢᱮᱱᱟᱜ᱾ ᱚᱲᱟᱜ ᱞᱟᱜᱟᱣ ᱠᱟᱛᱮ ᱜᱮ ᱟᱞᱮ ᱫᱚ ᱠᱩᱸᱭ ᱜᱷᱟᱴ ᱫᱚ ᱢᱮᱱᱟᱜ ᱛᱟᱞᱮᱭᱟ᱾ ᱵᱚᱛᱚᱨ ᱫᱚ ᱱᱚᱣᱟ ᱵᱩᱡᱷᱟᱹᱣᱮᱱᱟ ᱡᱮ ᱟᱞᱮ ᱥᱮᱫ, ᱢᱟᱱᱮ, ᱚᱲᱟᱜ ᱥᱮᱫ ᱵᱟᱭ ᱦᱮᱡ ᱞᱮᱱᱟ, ᱚᱱᱟᱜᱮ᱾ ᱵᱟᱠᱷᱟᱡ ᱫᱚ ᱟᱹᱰᱤ ᱵᱚᱛᱚᱨ ᱨᱮᱱᱟᱜ ᱠᱟᱛᱷᱟ᱾ ᱢᱟᱲᱟᱝ ᱫᱷᱟᱣ ᱫᱤᱱ ᱠᱟᱞᱚᱢ ᱥᱮ ᱦᱚᱞ ᱠᱟᱞᱚᱢ ᱜᱟᱹᱰᱤ ᱠᱚᱨᱮ ᱩᱠᱩ ᱵᱟᱲᱟᱭᱮᱱ ᱫᱚᱭ᱾ ᱵᱤᱴᱤ ᱟᱹᱣᱨᱤ ᱦᱤᱡᱩᱜ ᱨᱮ᱾ ᱵᱤᱴᱤ ᱟᱹᱣᱨᱤ ᱦᱤᱡᱩᱜ ᱨᱮ᱾ ᱩᱱᱤ ᱵᱤᱧ ᱫᱚ ᱚᱱᱟ ᱤᱴᱟᱹ ᱞᱮ, ᱢᱟᱱᱮ, ᱛᱷᱟᱹᱯᱤ ᱞᱮᱜᱼᱟ ᱞᱮ, ᱚᱸᱰᱮ ᱛᱟᱦᱮᱸ ᱠᱟᱱᱟᱭ᱾ ᱪᱤᱠᱟᱹᱛᱮ ᱛᱟᱨ ᱚᱱᱠᱟ ᱜᱮᱞᱮ ᱧᱮᱞ ᱧᱟᱢ ᱠᱮᱫᱮᱭᱟ᱾ ᱢᱚᱥᱛᱚ ᱢᱟᱨᱟᱝ ᱤᱡ ᱠᱟᱱᱟᱭ ᱩᱱᱤ ᱫᱚ᱾ ᱩᱱᱤ ᱦᱚᱸ ᱵᱤᱥᱟᱠᱛᱚ ᱵᱤᱧ ᱜᱮ᱾ ᱵᱤᱥᱟᱠᱛᱚ ᱵᱤᱧ ᱜᱮ᱾ ᱟᱫᱚ ᱡᱚᱠᱷᱚᱱ ᱞᱮ ᱧᱮᱞ ᱠᱮᱫᱮᱭᱟ, ᱵᱟᱯᱟ, ᱡᱚᱠᱷᱚᱱ ᱩᱱᱤ ᱞᱮ ᱞᱟᱜᱟ ᱠᱮᱫᱮᱭᱟ, ᱩᱱᱤ ᱢᱟ ᱛᱟᱹᱦᱩ ᱤᱴᱟᱹ ᱵᱷᱤᱛᱤᱨ ᱨᱮ ᱵᱚᱞᱚᱭᱮᱱᱟᱭ᱾ ᱟᱫᱚ ᱞᱮ ᱱᱚᱝᱠᱟ ᱠᱮᱜᱼᱟ, ᱤᱴᱟᱹ ᱞᱮ ᱚᱪᱚᱜ ᱠᱮᱜᱼᱟ ᱢᱤᱢᱤᱫᱴᱟᱝ ᱛᱮ, ᱦᱟᱱᱛᱮ ᱱᱟᱛᱮ ᱞᱮ ᱰᱷᱟᱠᱟ ᱚᱪᱚᱜ ᱠᱮᱜᱼᱟ ᱦᱟᱯᱟ ᱛᱮ᱾ ᱰᱷᱟᱠᱟ ᱚᱪᱚᱜ ᱠᱟᱛᱮ ᱞᱮ ᱧᱟᱢ ᱠᱮᱫᱮᱭᱟ ᱡᱚᱠᱷᱚᱱ, ᱤᱱᱟᱹᱜ ᱛᱮᱜᱮ ᱫᱟᱹᱲ ᱵᱟᱲᱟ ᱫᱟᱹᱲ ᱵᱟᱲᱟ ᱦᱟᱹᱱᱤ ᱜᱟᱹᱰᱤ ᱨᱮ ᱞᱟᱝ ᱮ ᱵᱚᱞᱚᱭᱮᱱᱟᱭ᱾ ᱵᱟᱯᱟ, ᱪᱤᱠᱟᱹᱛᱮᱢ ᱩᱰᱩᱠᱮᱭᱟ ᱜᱟᱹᱰᱤ ᱠᱷᱚᱡ ᱫᱚ? ᱡᱮ ᱵᱚᱛᱚᱨ ᱩᱱ ᱡᱚᱠᱷᱚᱱ᱾ ᱡᱟᱦᱟᱸ ᱵᱚᱛᱚᱨ᱾ ᱡᱟᱦᱩᱠ, ᱯᱷᱟᱭᱱᱟᱞᱤ ᱟᱫᱚ ᱞᱟᱛᱟᱨ ᱯᱟᱥᱴᱟ ᱛᱮ, ᱚᱱᱠᱟ ᱢᱟ ᱦᱟᱸᱜ ᱜᱟᱹᱰᱤ ᱵᱷᱤᱛᱤᱨ ᱵᱚᱞᱚ ᱵᱟᱠᱷᱨᱟ ᱡᱟᱭᱜᱟ ᱢᱟ ᱵᱟᱹᱱᱩᱜᱼᱟ, ᱞᱟᱛᱟᱨ ᱥᱮᱫ ᱨᱮᱜᱮ ᱢᱟᱱᱮ ᱠᱩᱲᱪᱩ ᱠᱟᱛᱮ ᱛᱟᱦᱮᱸ ᱠᱟᱱᱟᱭ᱾ ᱟᱫᱚ ᱚᱱᱠᱟ ᱜᱮ ᱡᱟᱦᱩᱠ ᱞᱮ ᱦᱩᱲᱩᱝ ᱵᱟᱲᱟ ᱠᱮᱫᱮᱭᱟ᱾ ᱟᱫᱚ ᱯᱷᱟᱭᱱᱟᱞᱤ ᱚᱰᱚᱠ ᱮᱱᱟᱭ᱾ ᱚᱰᱚᱠ ᱯᱚᱨᱮ ᱩᱱᱤ ᱦᱚᱸ ᱟᱹᱰᱤ ᱮᱴᱟᱜ ᱥᱮᱫ ᱞᱟᱜᱟᱣ ᱮᱱᱟ, ᱦᱟᱱᱛᱮ ᱪᱟᱞᱟᱣ ᱮᱱᱟᱭ᱾ ᱟᱹᱰᱤ ᱵᱚᱛᱚᱨ ᱵᱩᱡᱷᱟᱹᱣ ᱮᱱᱟ᱾ ᱮᱱᱟᱝ ᱥᱮᱛᱟᱜ, ᱮᱱᱟᱝ ᱥᱮᱛᱟᱜᱟᱜ ᱜᱷᱚᱴᱚᱱᱟ᱾ ᱴᱟᱺᱰᱤ ᱡᱚᱝ ᱤᱧ ᱪᱟᱞᱟᱣ ᱞᱮᱱᱟ ᱜᱟᱰᱟ ᱥᱮᱱ᱾ ᱜᱟᱰᱟ ᱥᱮᱱ ᱠᱷᱚᱱᱤᱧ ᱦᱤᱡᱩᱜ ᱠᱟᱱ ᱛᱟᱦᱮᱸᱜᱼᱟ᱾ ᱢᱤᱫᱴᱮᱱ ᱛᱟᱞᱮ ᱫᱟᱨᱮ ᱦᱮᱱᱟᱜ ᱛᱟᱞᱮᱭᱟ, ᱚᱱᱟ ᱥᱩᱨ ᱛᱮ, ᱢᱟᱱᱮ ᱦᱚᱨ ᱥᱩᱨ ᱛᱮ, ᱦᱚᱨ ᱥᱩᱨ ᱨᱮ ᱚᱱᱟ ᱛᱟᱞᱮ ᱫᱟᱨᱮ ᱦᱮᱱᱟᱜᱼᱟ᱾ ᱴᱟᱴᱠᱟ ᱜᱤᱧ ᱧᱮᱞ ᱠᱮᱫᱮᱭᱟ, ᱛᱷᱟᱨᱛᱷᱟᱨᱟᱣ ᱩᱛᱟᱹᱨ ᱱᱤ, ᱠᱷᱩᱵ ᱢᱚᱴᱟᱭᱤᱡ᱾ ᱠᱷᱩᱵ ᱢᱚᱴᱟᱭᱤᱡ᱾ ᱩᱱᱤ ᱫᱚ ᱤᱧ ᱦᱚᱧ ᱦᱟᱵᱲᱟ ᱟᱠᱟᱫᱮᱭᱟ ᱟᱹᱰᱤ ᱫᱮᱠᱷᱟ᱾ ᱦᱟᱵᱲᱟᱣ ᱟᱠᱟᱫᱮᱭᱟ᱾ ᱢᱟᱱᱮ ᱩᱱᱤ ᱵᱚᱛᱚᱨ ᱜᱤᱧ ᱵᱩᱡᱷᱟᱹᱣ ᱠᱮᱜᱼᱟ, ᱠᱚᱲᱟᱢ ᱠᱚ ᱛᱷᱟᱨᱛᱷᱟᱨᱟᱣ ᱪᱟᱵᱟᱭᱮᱱ ᱛᱤᱧᱟ, ᱵᱟᱯᱯᱟ, ᱩᱱᱤ ᱫᱚ ᱠᱤᱱᱛᱩ ᱫᱟᱹᱲ ᱠᱮᱜᱼᱟᱭ ᱮᱴᱟᱜ ᱥᱮᱫ᱾ ᱫᱤᱱ ᱜᱮ ᱚᱱᱠᱟᱛᱮ ᱦᱚᱨ ᱛᱟᱭ, ᱚᱱᱠᱟ ᱛᱮᱜᱮ ᱫᱟᱬᱟ ᱵᱟᱲᱟᱭᱟ᱾ ᱚᱱᱠᱟ ᱛᱮᱜᱮ ᱦᱟᱱᱟ ᱯᱟᱥᱴᱟᱭ ᱪᱟᱞᱟᱜᱼᱟ, ᱱᱚᱣᱟ ᱯᱟᱥᱴᱟᱭ ᱪᱟᱞᱟᱜᱼᱟ᱾ ᱟᱹᱰᱤ ᱫᱮᱠᱷᱟᱧ ᱧᱟᱢ ᱠᱟᱫᱮᱭᱟ ᱤᱧ ᱦᱚᱸ ᱵᱟᱨ ᱟᱫᱚ ᱦᱮᱡ ᱠᱟᱛᱮ ᱡᱚᱠᱷᱚᱱ ᱱᱚᱰᱮᱧ ᱞᱟᱹᱭᱟᱫᱮᱭᱟ, ᱱᱩᱭᱮ ᱞᱟᱹᱭᱮᱜᱼᱟᱭ, ᱤᱧ ᱦᱚᱧ ᱧᱟᱢ ᱠᱟᱫᱮᱭᱟ᱾ ᱥᱚᱲ ᱥᱚᱲ ᱢᱤᱫ ᱫᱮᱠᱷᱟᱧ ᱞᱮᱵᱮᱫ ᱯᱟᱨᱚᱢ ᱜᱚᱫ ᱠᱟᱫᱮ ᱛᱟᱦᱮᱸᱫᱼᱟ᱾ ᱤᱧ ᱦᱚᱸ ᱴᱟᱺᱰᱤ ᱡᱚᱝ ᱚᱱᱠᱟ ᱜᱤᱧ ᱪᱟᱞᱟᱜ ᱠᱟᱱ ᱛᱟᱦᱮᱸᱫ ᱥᱮᱛᱟᱜ ᱵᱮᱲᱟ, ᱚᱱᱟ ᱢᱟᱫ ᱡᱷᱟᱵᱩ ᱠᱚ ᱦᱳᱭ, ᱦᱳᱭ, ᱦᱳᱭ᱾ ᱯᱩᱨᱟᱹ ᱠᱷᱩᱵ ᱡᱳᱨ ᱩᱥᱩᱨ ᱠᱟᱫᱤᱧ ᱛᱟᱦᱮᱸᱫ ᱥᱮ, ᱞᱚᱜᱚᱱ ᱞᱚᱜᱚᱱᱤᱧ ᱛᱟᱲᱟᱢ ᱤᱫᱤ ᱟᱨ ᱠᱟᱹᱴᱤᱡ ᱛᱟᱞᱟᱝ, ᱢᱟᱱᱮ ᱱᱚᱝᱠᱟ ᱢᱮᱱᱟᱭᱟ ᱟᱡ, ᱱᱚᱜᱼᱚ ᱱᱚᱝᱠᱟ ᱡᱟᱸᱜᱟᱧ ᱫᱚᱦᱚ ᱠᱟᱜ ᱛᱤᱧᱟ, ᱩᱱᱤ ᱯᱤᱴᱤ ᱠᱟᱱᱟᱭ᱾ ᱛᱟᱯᱚᱨᱮ ᱵᱟᱹᱧ ᱞᱮᱵᱮᱫ ᱧᱟᱢ ᱞᱮᱫᱮᱭᱟ, ᱡᱮᱦᱩ ᱵᱟᱧᱪᱟᱣ ᱫᱚᱱ ᱯᱟᱨᱚᱢ ᱮᱱᱟ᱾ ᱫᱚᱱ ᱯᱟᱨᱚᱢ ᱮᱱᱟ᱾ ᱤᱱᱟᱹ ᱯᱚᱨᱮ ᱚᱱᱟᱧ ᱤᱫᱤ ᱠᱮᱫ ᱯᱮᱭᱟ, ᱤᱱᱟᱹ ᱯᱚᱨᱮ ᱫᱚ ᱵᱟᱭ ᱛᱟᱦᱮᱸ ᱤᱱᱟᱹᱜ ᱛᱮᱫᱚ ᱵᱟᱭ ᱛᱟᱦᱮᱸ ᱠᱟᱱᱟ, ᱩᱴᱷᱟᱹᱣ ᱮᱱᱟ᱾ ᱛᱚ ᱟᱹᱰᱤ ᱰᱮᱧᱡᱟᱨ ᱥᱤᱪᱩᱭᱮᱥᱚᱱ ᱱᱤᱛ ᱫᱟᱜ ᱫᱤᱱ, ᱚᱱᱟ ᱠᱷᱟᱹᱛᱤᱨ ᱟᱹᱰᱤ ᱥᱟᱵᱫᱷᱟᱱ ᱛᱟᱦᱮᱸ ᱦᱩᱭᱩᱜᱼᱟ᱾ ᱟᱫᱚ ᱱᱤᱛᱟᱜ ᱥᱤᱪᱩᱭᱮᱥᱚᱱ ᱱᱚᱝᱠᱟ, ᱟᱫᱚ ᱠᱤᱪᱷᱩ ᱜᱟᱱ ᱠᱟᱛᱷᱟ ᱞᱤᱧ ᱞᱟᱹᱭ ᱥᱚᱫᱚᱨᱟ᱾ ᱡᱟᱦᱟᱸᱭ ᱠᱚ ᱡᱩᱫᱤ ᱫᱷᱟᱨᱮ ᱠᱚᱨᱮ ᱞᱟᱴᱟ ᱠᱚ ᱦᱮᱱᱟᱜ ᱠᱟᱜᱼᱟ, ᱯᱩᱨᱟᱹ ᱚᱲᱟᱜ ᱥᱩᱨ ᱠᱚᱨᱮ, ᱚᱱᱟ ᱫᱚ ᱥᱟᱯᱷᱟᱭ ᱛᱟᱵᱚᱱ ᱯᱮ᱾ ᱡᱩᱫᱤ ᱚᱠᱛᱚ ᱠᱚᱯᱮ ᱧᱟᱢᱮᱜᱼᱟ, ᱯᱩᱨᱟᱹ ᱥᱟᱯᱷᱟᱭ ᱛᱟᱵᱚᱱ ᱯᱮ᱾ ᱟᱪᱪᱷᱟ, ᱥᱟᱯᱷᱟ ᱠᱮᱜᱼᱟ ᱯᱮ, ᱮᱱᱛᱮ ᱨᱮᱦᱚᱸ ᱡᱚᱠᱷᱚᱱ ᱵᱟᱦᱨᱮ ᱠᱚᱯᱮ ᱚᱰᱚᱠᱚᱜ ᱠᱟᱱᱟ, ᱤᱱᱟᱹ ᱚᱠᱛᱚ ᱨᱮ ᱴᱚᱨᱪ ᱫᱚᱦᱚ ᱠᱟᱜ ᱛᱟᱵᱚᱱ ᱯᱮ᱾ ᱟᱹᱞᱤᱧ ᱮᱢᱟᱨᱡᱮᱱᱥᱤ ᱵᱟᱠᱷᱨᱟ ᱱᱚᱜᱼᱚᱭ ᱦᱩᱰᱤᱧ ᱦᱩᱰᱤᱧᱟᱜ ᱦᱚᱸᱞᱤᱧ ᱫᱚᱦᱚ ᱠᱟᱜᱼᱟ᱾ ᱢᱟᱨᱟᱝᱟᱜ ᱦᱚᱸ ᱢᱮᱱᱟᱜᱼᱟ, ᱚᱱᱮ ᱞᱤᱧ ᱫᱮᱠᱷᱟᱣ ᱞᱮᱜᱼᱟ ᱢᱤᱫ ᱫᱷᱟᱣ᱾ ᱤᱱᱟᱹ ᱯᱚᱨᱮ, ᱤᱱᱟᱹ ᱠᱷᱚᱱ ᱱᱟᱥᱮᱱᱟᱜ ᱤᱱᱟᱹ ᱯᱚᱨᱮ ᱚᱱᱟ ᱠᱷᱚᱡ ᱢᱟᱨᱟᱝᱟᱜ ᱠᱟᱹᱴᱤᱡ ᱛᱟᱞᱟᱝ ᱢᱤᱰᱤᱭᱟᱢ ᱥᱟᱭᱤᱡᱟᱜ ᱢᱮᱱᱟᱜᱼᱟ, ᱱᱤᱱ ᱢᱚᱴᱟ ᱱᱤᱱ ᱡᱷᱟᱹᱞᱟ᱾ ᱯᱩᱨᱟᱹ ᱢᱟᱨᱟᱝᱟᱜ ᱫᱚ ᱱᱩᱱ ᱢᱚᱴᱟ ᱱᱩᱱ ᱡᱷᱟᱹᱞᱟ, ᱚᱱᱟ ᱫᱚ ᱟᱹᱰᱤ ᱥᱟᱺᱜᱤᱧ, 1 ᱠᱤᱞᱳᱢᱤᱴᱟᱨ ᱜᱟᱱ ᱠᱟᱱ ᱪᱟᱞᱟᱜᱼᱟ᱾ ᱤᱱᱟᱹ ᱯᱚᱨᱮ ᱠᱷᱚᱡ ᱢᱤᱰᱤᱭᱟᱢ ᱥᱟᱭᱤᱡᱟᱜ, ᱚᱱᱟ ᱫᱟᱢ ᱫᱚ, ᱚᱱᱟ ᱢᱟᱨᱟᱝᱟᱜ ᱫᱟᱢ ᱫᱚ 1600 ᱛᱮᱞᱤᱧ ᱦᱟᱛᱟᱣ ᱞᱮᱜᱼᱟ᱾ ᱢᱤᱰᱤᱭᱟᱢ ᱥᱟᱭᱤᱡᱟᱜ ᱫᱚ 300 ᱛᱮ ᱦᱟᱛᱟᱣ ᱦᱩᱭ ᱞᱮᱱᱟ᱾ ᱤᱱᱟᱹ ᱯᱚᱨᱮ ᱱᱚᱜᱼᱚᱭ ᱱᱚᱣᱟ ᱫᱚ 100 ᱴᱟᱠᱟ ᱵᱟᱞᱟ, ᱱᱚᱣᱟ ᱦᱚᱸ ᱪᱟᱨᱡᱤᱝ ᱵᱟᱞᱟ ᱜᱮ᱾ ᱟᱹᱞᱤᱧ ᱫᱚ ᱢᱟᱱᱮ ᱵᱤᱱ ᱪᱟᱨᱡᱟᱜ ᱫᱚ ᱵᱟᱹᱞᱤᱧ ᱦᱟᱛᱟᱣᱟ᱾ ᱵᱤᱱ ᱪᱟᱨᱡᱟᱜ ᱫᱚ ᱵᱟᱝ, ᱪᱟᱨᱡᱤᱝ ᱵᱟᱞᱟ ᱜᱮ᱾ ᱟᱨ ᱱᱚᱣᱟ ᱦᱟᱛᱟᱣ ᱦᱩᱭ ᱟᱠᱟᱱᱟ᱾ ᱱᱚᱣᱟ ᱦᱚᱸ ᱯᱩᱨᱟᱹ ᱮᱢᱟᱨᱡᱮᱱᱥᱤ ᱨᱮ, ᱦᱟᱱᱟ ᱠᱚ ᱡᱩᱫᱤ ᱪᱟᱨᱡᱽ ᱠᱚ ᱵᱟᱹᱱᱩᱜᱼᱟ, ᱱᱚᱣᱟ ᱛᱮᱞᱤᱧ ᱠᱟᱹᱢᱤ ᱞᱤᱧ ᱪᱚᱲᱟᱜᱼᱟ᱾ ᱚᱱᱟᱛᱮ ᱵᱟᱦᱨᱮ ᱠᱚᱯᱮ ᱩᱰᱩᱠᱚᱜᱼᱟ, ᱴᱚᱨᱪ ᱫᱚᱦᱚ ᱠᱟᱜ ᱛᱟᱵᱚᱱ ᱯᱮ, ᱴᱚᱨᱪ ᱴᱚᱨᱪ ᱛᱮ ᱪᱟᱞᱟᱜ ᱯᱮ, ᱵᱟᱝ ᱞᱟᱹᱭᱚᱜᱚᱜᱼᱟ ᱢᱟᱲᱟᱝ ᱥᱮᱫ ᱨᱮ ᱪᱮᱫ ᱮᱴᱠᱮᱴᱚᱬᱮ ᱦᱩᱭᱩᱜᱼᱟ᱾ ᱟᱨ ᱢᱟᱱᱮ ᱡᱟᱹᱯᱩᱫ ᱫᱤᱱ ᱫᱚ ᱟᱹᱰᱤ ᱥᱟᱵᱫᱷᱟᱱ᱾ ᱟᱨ ᱟᱞᱮ ᱥᱮᱫ ᱦᱟᱹᱛᱤ ᱠᱷᱟᱹᱛᱤᱨ ᱟᱞᱮ ᱫᱚ ᱢᱟᱨᱟᱝ ᱴᱚᱨᱪ ᱫᱚᱞᱮ ᱫᱚᱦᱚᱭᱟ, ᱵᱟᱠᱷᱟᱡ ᱢᱟᱨᱟᱝᱟᱜ ᱫᱚ ᱩᱱᱟᱹᱜ ᱟᱵᱚᱥᱭᱚᱠ ᱫᱚ ᱵᱟᱹᱱᱩᱜ ᱠᱟᱜᱼᱟ᱾ ᱚᱱᱟ ᱛᱤᱠᱤᱱ ᱟᱨᱦᱚᱸ ᱦᱚᱞᱟ, ᱢᱟᱱᱮ ᱟᱹᱭᱩᱵ ᱡᱟᱦᱟᱸ ᱞᱮᱠᱟ ᱵᱚᱱ ᱧᱮᱞ ᱠᱮᱫᱮᱭᱟ, ᱦᱩᱰᱤᱧ ᱧᱚᱜᱤᱡ, ᱩᱱᱤ ᱠᱷᱚᱱ ᱟᱨᱦᱚᱸ ᱦᱩᱰᱤᱧ ᱤᱧ ᱧᱟᱢ ᱞᱮᱫᱮᱭᱟ᱾ ᱚᱠᱟᱨᱮ? ᱚᱱᱟ ᱯᱟᱹᱭᱠᱷᱟᱱᱟ ᱛᱟᱭᱚᱢ ᱥᱮᱫ ᱨᱮ᱾ ᱤᱥᱤ, ᱵᱟᱯᱟ᱾ ᱱᱟᱱᱦᱟ ᱧᱚᱜ ᱜᱮᱭᱟᱭ, ᱩᱱᱤ ᱫᱚ ᱦᱚᱯᱚᱱ ᱧᱚᱜ ᱜᱮᱭᱟᱭ᱾ ᱢᱟᱱᱮ ᱚᱱᱮ ᱜᱚᱴᱟ ᱜᱮ ᱦᱮᱱᱟᱜ ᱠᱚᱣᱟ, ᱜᱚᱴᱟ ᱜᱮ ᱦᱮᱱᱟᱜ ᱠᱚᱣᱟ᱾ ᱟᱫᱚ ᱦᱚᱯᱚᱱ ᱡᱟᱣᱨᱟ, ᱱᱮᱛᱟᱨ ᱠᱚ ᱦᱚᱯᱚᱱᱚᱜᱼᱟ᱾ ᱦᱚᱯᱚᱱ ᱡᱟᱣᱨᱟ ᱟᱠᱟᱱᱟ ᱠᱚ, ᱚᱱᱟ ᱠᱷᱟᱹᱛᱤᱨ ᱟᱹᱰᱤ ᱥᱟᱵᱫᱷᱟᱱ᱾ ᱟᱨ ᱵᱟᱠᱷᱟᱡ ᱱᱚᱜᱼᱚ ᱱᱚᱝᱠᱟ ᱚᱲᱟᱜ ᱠᱚᱨᱮ ᱠᱚ ᱵᱚᱞᱚ ᱠᱚᱜᱼᱟ, ᱚᱲᱟᱜ ᱠᱚᱬ ᱠᱚᱨᱮ ᱠᱚ ᱛᱟᱦᱮᱸ ᱠᱚᱜᱼᱟ, ᱟᱹᱰᱤ ᱵᱚᱛᱚᱨ ᱜᱮ ᱵᱩᱡᱷᱟᱹᱜᱼᱟ᱾ ᱚᱱᱟ ᱠᱷᱟᱹᱛᱤᱨ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱚᱠᱚᱭ ᱠᱚ ᱡᱩᱫᱤ ᱟᱯᱮ ᱚᱲᱟᱜ ᱠᱚᱨᱮ ᱵᱤᱧ ᱠᱚᱠᱚ ᱵᱚᱞᱚ ᱵᱟᱲᱟ ᱟᱠᱟᱱᱟ, ᱚᱱᱟ ᱵᱟᱲᱟᱭ ᱦᱚᱪᱚ ᱞᱤᱧ ᱯᱮ᱾ ᱟᱨ ᱚᱠᱚᱭ ᱠᱚ ᱵᱤᱧ ᱜᱮᱨ ᱛᱮ ᱠᱚ ᱜᱚᱡ ᱟᱠᱟᱱᱟ ᱟᱨ ᱚᱠᱚᱭ ᱠᱚᱠᱚ ᱵᱟᱧᱪᱟᱣ ᱟᱠᱟᱱᱟ, ᱚᱱᱟ ᱦᱚᱸ ᱵᱟᱲᱟᱭ ᱦᱚᱪᱚ ᱞᱤᱧ ᱛᱟᱵᱚᱱ ᱯᱮ᱾ ᱟᱨ ᱱᱚᱝᱠᱟᱱᱟᱜ ᱥᱤᱪᱩᱭᱮᱥᱚᱱ ᱟᱹᱞᱤᱧ ᱡᱟᱦᱟᱸ ᱞᱮᱠᱟ ᱞᱤᱧ ᱞᱟᱹᱭ ᱠᱮᱜᱼᱟ, ᱚᱱᱠᱟᱱᱟᱜ ᱥᱤᱪᱩᱭᱮᱥᱚᱱ ᱟᱯᱮ ᱠᱚ ᱥᱟᱞᱟᱜ ᱦᱩᱭ ᱟᱠᱟᱱᱟ ᱥᱮ ᱵᱟᱝᱟ, ᱚᱱᱟ ᱦᱚᱸ ᱵᱟᱲᱟᱭ ᱦᱚᱪᱚ ᱞᱤᱧ ᱯᱮ᱾ ᱛᱚ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱤᱱᱟᱹᱜ ᱜᱮ᱾ ᱱᱚᱣᱟ ᱥᱚᱪᱮᱛᱚᱱ ᱵᱟᱠᱷᱨᱟ ᱱᱟᱥᱮᱱᱟᱜ ᱞᱤᱧ ᱪᱮᱥᱴᱟ ᱠᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾